ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ᱾ ᱛᱚ ᱱᱤᱛᱚᱜ ᱱᱚᱜᱼᱚᱭ ᱦᱟᱸᱜ ᱵᱟᱹᱪᱠᱟᱹᱞ ᱞᱮᱠᱟ ᱯᱮ ᱧᱮᱞᱮᱫ ᱞᱮᱭᱟ ᱦᱟᱸᱜ, ᱡᱟᱦᱟᱸᱭ ᱠᱚᱠᱚ ᱧᱮᱞᱮᱫᱼᱟ ᱱᱤᱛᱚᱜ ᱱᱚᱣᱟ ᱵᱷᱤᱰᱤᱭᱳ, ᱟᱹᱰᱤᱜᱟᱱ ᱦᱚᱲ ᱫᱚ ᱦᱟᱸᱜ ᱵᱟᱹᱪᱠᱟᱹᱞ ᱞᱮᱠᱟ ᱠᱚ ᱧᱮᱞᱮᱫ ᱵᱚᱱᱟ᱾ ᱥᱟᱹᱨᱤ ᱥᱮ ᱵᱟᱝ? ᱟᱵᱚ ᱢᱟ ᱤᱱᱟᱹ ᱴᱟᱭᱤᱯ ᱦᱚᱲ ᱜᱮ ᱱᱟᱦᱟᱜ᱾ ᱪᱮᱫᱟᱜ ᱥᱮ ᱱᱚᱜᱼᱚᱭ ᱦᱮᱸ, ᱛᱤᱨᱮ ᱱᱚᱜᱼᱚᱭ ᱪᱟᱛᱚᱢ, ᱦᱮᱸ, ᱛᱤᱨᱮ ᱱᱚᱜᱼᱚᱭ ᱪᱟᱛᱚᱢ᱾ ᱟᱪᱪᱷᱟ, ᱱᱚᱜᱼᱚᱭ ᱢᱤᱫ ᱦᱚᱲ ᱫᱚ ᱯᱟᱨᱠᱚᱢᱮ ᱪᱤᱠᱟ ᱟᱠᱟᱧ ᱢᱟᱥᱮ, ᱪᱤᱠᱟ ᱟᱠᱟᱧ ᱢᱟᱥᱮ ᱯᱮ ᱞᱟᱹᱭ ᱫᱟᱲᱮᱭᱟᱜ ᱠᱷᱟᱱ? ᱵᱟᱯᱮ ᱞᱟᱹᱭ ᱫᱟᱲᱮᱭᱟᱜᱼᱟ, ᱟᱯᱮ ᱫᱚ ᱤᱧᱤᱧ ᱞᱟᱹᱭᱟ᱾ ᱛᱤᱸᱜᱩ ᱠᱟᱜᱼᱟ, ᱦᱮᱸ᱾ ᱛᱤᱸᱜᱩ ᱠᱟᱹᱧ ᱤᱧ ᱫᱚ, ᱛᱤᱸᱜᱩ ᱠᱟᱹᱧ᱾ ᱟᱨ ᱛᱤᱸᱜᱩ ᱦᱟᱹᱲᱩᱵ ᱟᱠᱟᱫ, ᱵᱟᱯᱮ ᱧᱮᱞ ᱠᱟᱱᱟ? ᱟᱨ ᱱᱚᱛᱮ ᱨᱮ ᱱᱚᱜᱼᱚᱭ ᱵᱮᱜᱽ ᱮ ᱜᱚᱜ ᱠᱟᱜᱼᱟᱭ᱾ ᱟᱞᱮ ᱦᱤᱨᱳᱭᱤᱱ ᱛᱟᱞᱮ ᱵᱮᱜᱽ ᱮ ᱜᱚᱜ ᱠᱟᱜᱼᱟᱭ᱾ ᱚᱠᱟ ᱛᱮᱪᱚ ᱧᱤᱨ ᱞᱟᱹᱜᱤᱫ ᱞᱟᱜᱟ ᱠᱩᱞᱤᱭᱮᱯᱮ, ᱵᱟᱠᱷᱟᱱ ᱟᱨᱦᱚᱸ ᱵᱚ ᱦᱚᱨᱭᱟᱱᱚᱜᱼᱟ᱾ ᱟᱨ ᱦᱟᱹᱠᱩ ᱦᱟᱱᱛᱮ ᱨᱮ ᱟᱵᱚ ᱪᱤᱞᱚᱨ ᱜᱨᱩᱯ ᱱᱟᱛᱮ ᱨᱮᱠᱚ ᱩᱭᱩᱝ ᱠᱟᱜ ᱞᱮᱭᱟ᱾ ᱦᱮᱸ, ᱛᱚ ᱡᱤᱱᱤᱥ ᱦᱩᱭᱩᱜ ᱠᱟᱱᱟ, ᱱᱚᱣᱟ ᱧᱮᱞ ᱠᱟᱛᱮ ᱫᱚ ᱟᱹᱰᱤ ᱜᱟᱱ ᱦᱚᱲ ᱫᱚᱠᱚ ᱵᱷᱟᱹᱵᱤᱭᱟ ᱪᱮᱫ ᱚᱜᱷᱚᱴᱚᱱ ᱠᱚ ᱪᱚᱝ ᱜᱷᱚᱴᱟᱣ ᱟᱠᱟᱱᱟ᱾ ᱜᱷᱚᱴᱟᱣ ᱟᱠᱟᱱᱟ ᱱᱤᱦᱟᱹᱛᱤ᱾ ᱦᱮᱸ? ᱮᱠᱷᱮᱱ ᱚᱱᱠᱟᱱ ᱠᱟᱛᱷᱟ ᱫᱚ ᱵᱟᱝ ᱠᱟᱱᱟ ᱱᱟᱦᱟᱜ᱾ ᱦᱳᱭ᱾ ᱵᱟᱛᱮ ᱠᱚ ᱯᱟᱞᱮ ᱚᱱᱟᱛᱮ ᱯᱟᱨᱠᱚᱢ ᱥᱟᱶᱨᱮ ᱪᱟᱛᱚᱢ, ᱵᱮᱜᱽ ᱯᱟᱞᱮ᱾ ᱚᱠᱟ ᱛᱮᱞᱮ ᱫᱟᱹᱲ ᱞᱮᱠᱟ᱾ ᱚᱠᱟ ᱞᱮᱠᱟ ᱫᱟᱹᱲ? ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱛᱮᱦᱮᱧ ᱢᱤᱫᱴᱟᱝ ᱵᱚᱱ ᱥᱩᱴᱤᱝ ᱠᱮᱜᱼᱟ, ᱟᱹᱰᱤ ᱱᱟᱯᱟᱭᱟᱜ ᱯᱟᱥᱮ᱾ ᱟᱹᱰᱤ ᱵᱮᱥ᱾ ᱟᱹᱰᱤ ᱵᱮᱥ᱾ ᱟᱞᱮ ᱡᱟᱦᱟᱸᱭ ᱠᱚᱯᱮ ᱞᱟᱸᱫᱟᱭᱮᱫ ᱛᱟᱦᱮᱱ, ᱩᱱᱠᱩ ᱫᱚᱯᱮ ᱨᱟᱹᱥᱠᱟᱹᱜᱼᱟ ᱱᱟᱦᱟᱜ᱾ ᱦᱳᱭ᱾ ᱡᱟᱦᱟᱸᱭ ᱠᱚ ᱵᱟᱯᱮ ᱞᱟᱸᱫᱟᱭᱮᱫ ᱛᱟᱦᱮᱱ ᱫᱚ, ᱩᱱᱠᱩ ᱫᱚ ᱱᱟᱦᱟᱜ ᱯᱮ ᱞᱟᱸᱫᱟᱭᱟ᱾ ᱛᱟᱹᱦᱩ ᱯᱮ ᱞᱟᱸᱫᱟᱭᱟ᱾ ᱛᱟᱹᱦᱩ ᱯᱮ ᱞᱟᱸᱫᱟᱭᱟ᱾ ᱦᱳᱭ᱾ ᱟᱨ ᱱᱚᱣᱟ ᱡᱟᱦᱟᱸ ᱦᱟᱸᱜ ᱞᱮ ᱥᱩᱴᱤᱝ ᱠᱮᱜᱼᱟ, ᱱᱚᱣᱟ ᱫᱚ ᱦᱟᱸᱜ ᱢᱟᱱᱮ ᱫᱩᱠ ᱥᱩᱠ ᱥᱚᱝᱥᱟᱨ ᱡᱤᱵᱚᱱ ᱨᱮᱱᱟᱜ, ᱱᱚᱣᱟ ᱨᱮᱱᱟᱜ, ᱱᱚᱣᱟ ᱫᱚ ᱦᱟᱸᱜ 10 ᱯᱟᱨᱴ ᱜᱟᱱ ᱦᱩᱭᱩᱜ ᱠᱟᱱᱟ᱾ 10 ᱫᱚ ᱦᱟᱱᱮ ᱮᱱ ᱦᱤᱞᱳᱜ ᱵᱚᱱ ᱥᱩᱴᱤᱝ ᱠᱮᱜᱼᱟ, ᱱᱚᱣᱟ ᱫᱚ 11 ᱱᱚᱢᱵᱚᱨ ᱯᱟᱨᱴ᱾ 11 ᱱᱚᱢᱵᱚᱨ ᱥᱤᱨᱤᱭᱟᱞ ᱨᱮᱱᱟᱜ ᱠᱟᱱᱟ᱾ ᱱᱚᱣᱟ ᱫᱚ 11 ᱱᱚᱢᱵᱚᱨ ᱯᱟᱨᱴ ᱠᱟᱱᱟ ᱦᱟᱸᱜ᱾ 11 ᱱᱚᱢᱵᱚᱨ ᱯᱟᱨᱴ ᱡᱩᱫᱤ ᱦᱟᱸᱜ ᱯᱮ ᱧᱮᱞ ᱛᱟᱵᱚᱱᱟ, ᱫᱩᱠ ᱥᱩᱠ ᱥᱚᱝᱥᱟᱨ ᱡᱤᱵᱚᱱ ᱯᱟᱨᱴ 11᱾ 11᱾ ᱠᱷᱟᱹᱞᱤ ᱥᱟᱨᱚᱡᱽ ᱜᱚᱫ ᱠᱟᱜ ᱯᱮ ᱥᱮ, ᱤᱱᱟᱹ ᱦᱟᱸᱜ ᱥᱟᱨᱚᱡᱽ ᱯᱮ, ᱥᱟᱸᱜᱮ ᱥᱟᱝ ᱱᱚᱜᱼᱚ ᱱᱚᱣᱟ ᱯᱟᱨᱠᱚᱢ ᱫᱤᱯᱤᱞᱟᱜ ᱚᱰᱚᱠᱚᱜᱼᱟ᱾ ᱯᱳᱥᱴᱚᱨ ᱨᱮ ᱦᱮᱱᱟᱜᱼᱟ, ᱢᱮᱱᱟᱜᱼᱟ, ᱢᱮᱱᱟᱜᱼᱟ, ᱢᱮᱱᱟᱜᱼᱟ᱾ ᱪᱟᱛᱚᱢ ᱦᱚᱸ ᱢᱮᱱᱟᱜᱼᱟ, ᱱᱚᱣᱟ ᱵᱮᱜᱽ ᱦᱚᱸ ᱦᱮᱱᱟᱜᱼᱟ, ᱡᱚᱛᱚᱱᱟᱜ ᱢᱮᱱᱟᱜᱼᱟ᱾ ᱠᱷᱟᱹᱞᱤ ᱧᱮᱞ ᱞᱮᱠᱷᱟᱱ ᱯᱮ ᱴᱷᱤᱠᱟᱹ ᱫᱟᱲᱮᱭᱟᱜᱼᱟ, ᱱᱚᱣᱟ ᱫᱚ 11 ᱱᱚᱢᱵᱚᱨ ᱯᱟᱨᱴ᱾ 11 ᱱᱚᱢᱵᱚᱨ ᱯᱟᱨᱴ ᱠᱟᱱᱟ᱾ ᱥᱟᱹᱨᱤ ᱥᱮ ᱵᱟᱝ? ᱥᱟᱹᱨᱤ, ᱮᱠᱫᱚᱢ ᱥᱟᱹᱨᱤ ᱠᱟᱛᱷᱟ᱾ ᱟᱪᱪᱷᱟ᱾ ᱟᱵᱚ ᱫᱚ ᱵᱟᱵᱚ ᱮᱲᱮ ᱫᱚ᱾ ᱯᱟᱨᱠᱚᱢ ᱚᱠᱟ ᱠᱷᱚᱡ ᱵᱚᱱ ᱟᱹᱜᱩ ᱞᱮᱜᱼᱟ? ᱯᱟᱨᱠᱚᱢ ᱦᱟᱱᱟ ᱡᱚᱡᱚ ᱵᱩᱴᱟᱹ, ᱠᱟᱠᱟ ᱛᱟᱠᱚᱣᱟᱜ ᱡᱚᱡᱚ ᱵᱩᱴᱟᱹ ᱠᱷᱚᱱ ᱵᱚ ᱜᱚᱜ ᱟᱹᱜᱩ ᱞᱮᱜᱼᱟ᱾ ᱚᱱᱛᱮ ᱠᱷᱚᱡ ᱵᱟ? ᱪᱚᱞᱚ, ᱚᱱᱛᱮ ᱜᱮ ᱵᱚ, ᱱᱚᱣᱟ ᱠᱚᱵᱚᱱ ᱤᱫᱤ ᱵᱟᱯᱮ ᱯᱟᱹᱛᱭᱟᱹᱜᱼᱟ, ᱛᱤᱱᱟᱹᱜ ᱠᱚᱥᱴᱚ ᱠᱟᱛᱮ ᱤᱧᱤᱧ ᱜᱚᱜ ᱟᱠᱟᱫ, ᱚᱱᱟ ᱫᱚ ᱤᱧ ᱮᱠᱞᱟᱧ ᱵᱟᱲᱟᱭᱟ, ᱱᱩᱭ ᱦᱤᱨᱳᱭᱤᱱ ᱦᱚᱸ ᱵᱟᱭ ᱵᱟᱲᱟᱭᱟ᱾ ᱵᱟᱠᱷᱟᱱ ᱫᱚ ᱮᱠᱪᱩᱭᱮᱞᱤ ᱫᱚ ᱠᱟᱹᱢᱤ ᱫᱚ ᱦᱩᱭᱩᱜ ᱠᱟᱱᱟ ᱦᱤᱨᱳᱭᱤᱱ ᱜᱮᱠᱚ ᱫᱤᱯᱤᱞ ᱵᱟᱲᱟᱭᱟ ᱚᱱᱟ᱾ ᱱᱤᱛᱚᱜ ᱫᱚ ᱤᱧ ᱫᱚᱧ ᱤᱫᱤ ᱦᱚᱴᱚᱭᱮᱫᱼᱟ᱾ ᱚᱠᱟᱨᱮᱢ ᱤᱫᱤ ᱦᱚᱴᱚ ᱠᱟᱜᱼᱟ? ᱠᱟᱠᱟ ᱛᱟᱠᱚᱣᱟᱜ ᱡᱚᱡᱚ ᱵᱩᱴᱟᱹ ᱴᱷᱮᱱᱤᱧ ᱤᱫᱤ ᱦᱚᱴᱚᱭᱟ᱾ ᱚᱱᱛᱮᱢ ᱪᱟᱞᱟᱜᱼᱟ᱾ ᱟᱨ ᱚᱸᱰᱮᱧ ᱫᱚᱦᱚ ᱦᱚᱴᱚᱭᱟ᱾ ᱟᱨᱦᱚᱸ ᱛᱤᱱᱟᱹᱜ ᱥᱟᱺᱜᱤᱧ ᱛᱮ? ᱦᱚᱸ, ᱢᱚᱴᱟᱢᱩᱴᱤ ᱱᱟᱦᱟᱜ ᱱᱟᱯᱟᱭ ᱱᱟᱯᱟᱭ ᱥᱮᱴᱮᱨ ᱦᱩᱭ ᱡᱟᱣᱨᱟ ᱟᱠᱟᱱᱟ᱾ ᱟᱫᱚ ᱴᱷᱤᱠ ᱱᱚᱜᱼᱚ ᱱᱚᱣᱟ ᱡᱟᱭᱜᱟ ᱠᱷᱚᱱ ᱜᱤᱧ ᱤᱫᱤᱭᱮᱫᱼᱟ᱾ ᱟᱪᱪᱷᱟ, ᱢᱟ᱾ ᱟᱯᱮ ᱱᱚᱰᱮ ᱵᱤᱫ ᱞᱮᱜᱮ, ᱦᱳᱭ᱾ ᱟᱫᱚᱢ ᱜᱤᱛᱤᱡ ᱧᱚᱜ᱾ ᱟᱨ ᱤᱧ ᱢᱟ ᱠᱷᱟᱹᱱᱰᱤᱭᱟᱹ ᱛᱮᱢᱟ ᱵᱟᱹᱧ ᱵᱟᱰᱟᱭᱟ, ᱢᱟᱱᱮ ᱪᱮᱫ ᱢᱟᱥᱮ? ᱫᱩᱲᱩᱵ ᱮᱱᱛᱮ᱾ ᱚᱱᱟ ᱠᱷᱟᱹᱛᱤᱨ ᱤᱧ ᱫᱚ ᱡᱟᱦᱟᱸ ᱛᱤᱱ ᱨᱮᱜᱮ ᱛᱟᱞᱤᱧ ᱫᱩᱲᱩᱵᱼᱟ, ᱡᱤᱞᱤᱧ ᱛᱮᱜᱮ᱾ ᱡᱤᱞᱤᱧ ᱛᱮᱜᱮᱧ ᱫᱩᱲᱩᱵᱼᱟ, ᱵᱩᱡᱷᱟᱹᱣ ᱥᱮ? ᱱᱚᱣᱟ ᱪᱟᱛᱚᱢ ᱠᱚ ᱱᱚᱣᱟ ᱫᱚᱦᱚ ᱡᱚᱝᱟᱜ ᱢᱮ᱾ ᱪᱟᱛᱚᱢ, ᱪᱮᱫᱟᱜ ᱥᱮ ᱫᱟᱜ ᱡᱟᱹᱯᱩᱫ ᱠᱚ ᱦᱮᱡ ᱮᱢᱟᱱᱚᱜᱼᱟ᱾ ᱟᱪᱪᱷᱟ, ᱛᱚᱵᱮ ᱛᱮᱦᱮᱧ ᱡᱟᱦᱟᱸ ᱞᱮ ᱥᱩᱴᱤᱝ ᱠᱮᱜᱼᱟ, ᱡᱟᱦᱟᱸ ᱞᱮ ᱞᱟᱹᱭ ᱵᱟᱲᱟ ᱠᱮᱜᱼᱟ, ᱛᱚ ᱚᱱᱟ ᱫᱚ ᱦᱟᱸᱜ ᱱᱚᱰᱮ ᱞᱮ ᱢᱩᱪᱟᱹᱫᱮᱜᱼᱟ᱾ ᱛᱚ ᱱᱤᱛᱚᱜ ᱵᱮᱲᱟ ᱦᱚᱸᱭ ᱦᱟᱹᱥᱩᱨ ᱤᱫᱤᱭᱮᱱᱟᱭ, ᱚᱠᱛᱚ ᱠᱚ ᱯᱚᱞᱚᱢ ᱤᱫᱤᱭᱮᱱᱟ᱾ ᱟᱫᱚᱞᱮ ᱵᱟᱝ ᱟᱞᱮ᱾ ᱟᱫᱚ ᱚᱱᱟ ᱠᱷᱟᱹᱛᱤᱨ ᱟᱫᱚ ᱦᱟᱸᱜ ᱢᱟᱲᱟᱝ ᱥᱮᱫ ᱫᱚ ᱵᱟᱞᱮ ᱥᱮᱱᱚᱜᱼᱟ᱾ ᱱᱤᱛᱚᱜ ᱫᱚ ᱡᱤᱨᱟᱹᱣ ᱵᱟᱲᱟ ᱠᱟᱛᱮ ᱡᱟᱹᱯᱤᱫ ᱡᱚᱝ ᱜᱮ᱾ ᱦᱳᱭ, ᱦᱳᱭ, ᱦᱳᱭ᱾ ᱛᱚ ᱴᱷᱤᱠ ᱜᱮᱭᱟ ᱛᱚᱵᱮ, ᱱᱚᱰᱮ ᱠᱷᱚᱡ ᱜᱮ ᱵᱤᱫᱟᱹᱭ ᱞᱮ ᱦᱟᱛᱟᱣᱟ ᱥᱮ ᱪᱮᱫ? ᱵᱤᱫᱟᱹᱭ ᱢᱟ ᱵᱟᱝ ᱦᱟᱛᱟᱣ ᱥᱟᱱᱟᱧ ᱠᱟᱱᱟ ᱤᱧ ᱢᱟ᱾ ᱥᱟᱨᱟ ᱜᱷᱟᱱᱮ ᱥᱟᱨᱟ ᱞᱮᱛᱟᱲ ᱤᱧ ᱢᱟ ᱚᱰᱤᱭᱮᱱᱥ ᱥᱟᱞᱟᱜ ᱜᱮ ᱛᱟᱦᱮᱱ ᱥᱟᱱᱟᱧ ᱠᱟᱱᱟ᱾ ᱟᱪᱪᱷᱟ, ᱛᱚᱵᱮ ᱫᱚ ᱢᱳᱵᱟᱭᱤᱞ ᱵᱷᱤᱛᱤᱨ ᱵᱚᱞᱚᱱ ᱢᱮ᱾ ᱵᱟᱝᱟ᱾ ᱟᱫᱚ? ᱤᱧ ᱫᱩᱠ ᱜᱤᱧ ᱵᱩᱡᱷᱟᱹᱣᱟ, ᱤᱧ ᱥᱟᱦᱟᱜ ᱜᱮᱭᱟ᱾ ᱦᱮᱸ, ᱥᱟᱦᱟᱜ ᱜᱮᱭᱟ᱾ ᱪᱮᱫᱟᱜ ᱵᱟᱰᱟᱭ ᱟᱵᱤᱱ ᱢᱟᱥᱮ? ᱪᱮᱫᱟᱜ ᱥᱮ ᱧᱮᱞ ᱫᱚᱠᱚ ᱧᱮᱞᱮᱜᱼᱟ, ᱵᱟᱠᱚ ᱞᱟᱭᱤᱠᱮᱜᱼᱟ᱾ ᱟᱪᱪᱷᱟ, ᱥᱮᱭᱟᱨ ᱵᱟᱯᱮ ᱥᱮᱭᱟᱨ ᱨᱮᱦᱚᱸ, ᱤᱭᱩᱴᱩᱵᱽ, ᱦᱳᱭ, ᱤᱭᱩᱴᱩᱵᱽ ᱠᱳᱢᱯᱟᱱᱤ ᱢᱮᱱᱟᱜᱼᱟ, ᱩᱱᱤ ᱱᱟᱦᱟᱜ ᱱᱳᱴᱤᱯᱷᱤᱠᱮᱥᱚᱱᱮ ᱟᱲᱟᱜᱮᱫ ᱜᱮᱭᱟ ᱯᱟᱞᱮᱱ᱾ ᱡᱩᱫᱤ ᱯᱮ ᱧᱮᱞᱮᱜᱼᱟ ᱡᱮ ᱟᱲᱟᱜᱮᱜᱼᱟ, ᱟᱯᱮ ᱯᱮ ᱧᱮᱞᱮᱜᱼᱟ, ᱠᱚᱢ ᱥᱮ ᱠᱚᱢ ᱞᱟᱭᱤᱠ ᱧᱚᱜᱟᱜ ᱯᱮ᱾ ᱞᱟᱭᱤᱠ ᱦᱚᱸ ᱵᱟᱯᱮ ᱞᱟᱭᱤᱠᱮᱜᱼᱟ᱾ ᱥᱮᱭᱟᱨ ᱦᱚᱸ ᱵᱟᱯᱮ ᱥᱮᱭᱟᱨ ᱢᱟ ᱟᱹᱰᱤ ᱡᱷᱟᱹᱞ ᱨᱮᱱᱟᱜ ᱠᱟᱛᱷᱟ᱾ ᱥᱟᱵᱥᱠᱨᱟᱭᱤᱵ ᱢᱟ ᱛᱟᱹᱦᱩᱸ ᱠᱩᱠᱢᱩ᱾ ᱥᱟᱵᱥᱠᱨᱟᱭᱤᱵ ᱢᱟ ᱯᱮ ᱢᱮᱱᱟ ᱯᱟᱞᱮ ᱯᱩᱭᱥᱟᱹ ᱪᱟᱞᱟᱜ ᱠᱟᱱᱟ᱾ ᱵᱟᱝᱟ, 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 ᱵᱟᱝᱟ᱾ ᱦᱳᱭ, ᱯᱩᱭᱥᱟᱹ ᱫᱚ ᱵᱟᱭ ᱪᱟᱞᱟᱜᱼᱟ᱾ ᱥᱟᱵᱥᱠᱨᱟᱭᱤᱵ ᱢᱟ ᱟᱹᱰᱤ ᱜᱟᱱ ᱦᱚᱲ ᱱᱤᱛ ᱫᱷᱟᱹᱵᱤᱡ ᱦᱚᱸᱠᱚ ᱵᱟᱰᱟᱭᱟ, ᱥᱟᱵᱥᱠᱨᱟᱭᱤᱵ ᱞᱮᱠᱷᱟᱱ ᱜᱮ ᱯᱩᱭᱥᱟᱹ ᱪᱟᱞᱟᱜᱼᱟ, ᱯᱩᱭᱥᱟᱹ ᱠᱚᱴᱟᱜᱼᱟ᱾ ᱮᱠᱷᱮᱱ ᱚᱱᱟ ᱠᱟᱛᱷᱟ ᱫᱚ ᱵᱟᱝ ᱠᱟᱱᱟ, ᱯᱩᱭᱥᱟᱹ ᱫᱚ ᱵᱟᱝ ᱪᱟᱞᱟᱜᱼᱟ ᱛᱟᱯᱮ᱾ ᱯᱩᱭᱥᱟᱹ ᱢᱟ ᱱᱮᱴ ᱯᱮᱠ ᱢᱟ ᱢᱟᱲᱟᱝ ᱨᱮᱠᱚ ᱤᱫᱤ ᱠᱟᱜᱼᱟ ᱩᱱᱠᱩ ᱥᱤᱢ ᱵᱟᱞᱟ᱾ ᱵᱚᱨᱚᱝ ᱚᱱᱟ ᱟᱨᱟᱜ ᱵᱚᱴᱚᱢ ᱯᱮ ᱫᱟᱵᱟᱣ ᱞᱮᱠᱷᱟᱱ ᱟᱯᱮᱭᱟᱜ ᱜᱮ ᱞᱟᱵᱷ ᱦᱩᱭᱩᱜᱼᱟ᱾ ᱟᱯᱮ ᱴᱷᱮᱡ ᱵᱷᱤᱰᱤᱭᱳ ᱥᱮᱴᱮᱨᱚᱜᱼᱟ ᱯᱩᱭᱞᱩ ᱨᱮ᱾ ᱯᱩᱭᱞᱩ ᱨᱮ᱾ ᱚᱱᱟ ᱠᱟᱛᱷᱟ ᱫᱚ ᱥᱟᱨ ᱛᱤᱠᱤᱱ ᱜᱮ ᱵᱮᱥ ᱴᱷᱤᱠ ᱠᱤᱱ ᱵᱩᱡᱷᱟᱹᱣ ᱫᱟᱲᱮᱭᱟᱜᱼᱟ᱾ ᱯᱩᱭᱞᱩ ᱨᱮ, ᱯᱩᱭᱞᱩ ᱨᱮ ᱥᱮᱴᱮᱨᱚᱜᱼᱟ᱾ ᱥᱟᱹᱨᱤ ᱠᱟᱛᱷᱟ ᱜᱮ᱾ ᱥᱟᱹᱨᱤ ᱠᱟᱛᱷᱟ ᱜᱮ, ᱱᱚᱣᱟ ᱫᱚ ᱮᱲᱮ ᱫᱚ ᱵᱟᱝ ᱠᱟᱱᱟ᱾ ᱟᱯᱮ ᱴᱷᱮᱱ ᱯᱷᱟᱥᱴ ᱴᱟᱭᱤᱢ ᱵᱷᱤᱰᱤᱭᱳ ᱥᱮᱴᱮᱨᱚᱜᱼᱟ᱾ ᱴᱷᱤᱠ ᱜᱮᱭᱟ, ᱴᱷᱤᱠ᱾ ᱱᱚᱣᱟ ᱜᱮ ᱟᱯᱮᱭᱟᱜ ᱞᱟᱵᱷ ᱫᱚ᱾ ᱟᱹᱰᱤ ᱜᱷᱟᱹᱲᱤᱡ ᱥᱟᱵ ᱠᱷᱟᱱ ᱜᱮ ᱛᱤ ᱞᱟᱸᱜᱟᱜ ᱛᱤᱧᱟ, ᱢᱳᱵᱟᱭᱤᱞ ᱤᱧ ᱥᱟᱵ ᱠᱟᱜᱼᱟ ᱟᱨ ᱟᱞᱮ ᱱᱚᱱ ᱥᱴᱚᱯ ᱞᱮ ᱨᱚᱲ ᱜᱮᱭᱟ᱾ ᱢᱟ ᱮᱱᱠᱷᱟᱱ ᱵᱟᱭ ᱵᱟᱭ ᱥᱟᱱᱟᱢ ᱠᱚ᱾